ᱨᱟᱹᱜᱤ ᱛᱮ ᱪᱮᱫ ᱞᱮᱠᱟ ᱰᱷᱟᱲᱟᱝ ᱰᱷᱩᱲᱩᱝ ᱮᱜᱼᱟ᱾ ᱱᱚᱜᱼᱚ ᱱᱚᱝᱠᱟ ᱠᱷᱟᱹᱞᱤ ᱮᱫᱽᱨᱮ ᱪᱟᱵᱟᱭᱮᱱᱟᱭ ᱠᱟᱹᱢᱤ ᱠᱟᱹᱢᱤ ᱛᱮ᱾ ᱠᱷᱟᱹᱞᱤ ᱰᱷᱟᱲᱟᱝ ᱰᱷᱩᱲᱩᱝ ᱫᱟᱠᱟ ᱠᱚ ᱞᱩᱭᱮᱜᱼᱟ, ᱵᱟᱹᱴᱤ ᱠᱚᱭ ᱜᱟᱥᱟᱣᱮᱜᱼᱟ᱾ ᱦᱚᱞᱟᱫ ᱠᱚ ᱵᱞᱮᱰ ᱠᱚ ᱟᱹᱨᱥᱤ ᱠᱷᱚᱱᱤᱧ ᱟᱹᱜᱩ ᱟᱠᱟᱫᱼᱟ, ᱟᱫᱚ ᱱᱤᱛᱚᱜ ᱫᱚ ᱱᱟᱦᱟᱜ ᱤᱧ ᱦᱚᱭᱚᱜ ᱞᱟᱹᱜᱤᱫ ᱱᱟᱦᱟᱜ᱾ ᱟᱹᱰᱤ ᱵᱟᱝ ᱴᱷᱤᱠ ᱤᱧ ᱧᱮᱞᱚᱜ ᱠᱟᱱ ᱫᱚ, ᱦᱚᱲ ᱠᱚᱠᱚ ᱞᱟᱸᱫᱟ ᱟᱹᱧ ᱠᱟᱱᱟ᱾ ᱟᱫᱚᱧ ᱢᱮᱱᱮᱫᱼᱟ, ᱦᱟᱯᱮ ᱫᱟᱹᱲᱦᱤ ᱠᱚᱧ ᱦᱚᱭᱚ ᱯᱷᱟᱨᱪᱟ ᱧᱚᱜᱚᱜᱼᱟ᱾ ᱦᱟᱲᱟᱢ ᱦᱚᱲ ᱞᱮᱠᱟᱧ ᱧᱮᱞᱚᱜ ᱠᱟᱱᱟ, ᱠᱷᱟᱹᱞᱤ ᱪᱮᱫ ᱮ ᱢᱮᱱᱟ, ᱫᱟᱹᱲᱦᱤ ᱠᱚ ᱨᱚᱠ ᱨᱚᱠᱚᱜ ᱚᱰᱚᱠ ᱮᱱᱟ, ᱜᱚᱡᱟᱜ ᱵᱩᱱᱩᱢ ᱞᱮᱠᱟ᱾ ᱦᱚᱭᱚ ᱯᱷᱟᱨᱪᱟ ᱠᱟᱛᱮ ᱛᱟᱵᱚ ᱪᱮᱫ ᱞᱮᱠᱟᱧ ᱧᱮᱞᱚᱜ ᱠᱟᱱᱟ? ᱵᱮᱥ ᱜᱮ ᱯᱟᱞᱮᱧ ᱧᱮᱞᱚᱜ ᱠᱟᱱᱟ᱾ ᱟᱫᱚ ᱱᱤᱛᱚᱜ ᱫᱚ ᱱᱟᱦᱟᱜ ᱦᱟᱱᱟ ᱵᱩᱨᱩ ᱥᱮᱫ ᱱᱟᱦᱟᱜ ᱤᱧ ᱪᱟᱞᱟᱜᱼᱟ᱾ ᱚᱱᱛᱮ ᱠᱷᱚᱱᱟᱜ ᱱᱟᱦᱟᱜ ᱰᱷᱟᱹᱨᱣᱟᱹᱜ ᱤᱧ ᱢᱟᱜ ᱟᱹᱜᱩᱭᱟ ᱢᱮᱨᱚᱢ ᱠᱚ ᱞᱟᱹᱜᱤᱫ᱾ ᱟᱹᱰᱤ ᱜᱟᱱ ᱫᱚ ᱵᱟᱹᱱᱩᱜ ᱠᱚᱣᱟ ᱛᱟᱞᱮ, ᱵᱟᱨᱭᱟ ᱯᱮᱭᱟ ᱜᱮᱭᱟ ᱠᱚ᱾ ᱵᱟᱹᱠᱷᱤᱭᱟᱹ ᱫᱚ ᱚᱠᱟᱨᱮ? ᱵᱟᱹᱠᱷᱤᱭᱟᱹ ᱦᱚᱸ ᱵᱟᱭ ᱞᱟᱹᱭᱟᱹᱧ ᱠᱟᱱᱟ, ᱠᱷᱟᱹᱞᱤ ᱮᱫᱽᱨᱮ ᱪᱟᱵᱟᱭᱮᱱᱟ᱾ ᱫᱟᱠᱟ ᱡᱚᱡᱚᱢ ᱠᱟᱱᱟ ᱥᱮ? ᱛᱮᱦᱮᱧ ᱫᱚ ᱟᱢᱲᱟ ᱞᱮ ᱨᱟᱥᱮ ᱟᱠᱟᱫᱼᱟ, ᱟᱢᱲᱟ ᱨᱟᱥᱮ ᱴᱚᱲᱚᱜ ᱴᱚᱲᱚᱜ᱾ ᱡᱚᱢ ᱞᱮᱠᱷᱟᱱᱮᱢ ᱠᱷᱟᱹᱞᱤ ᱡᱚᱛᱚᱣᱟᱜ ᱮᱢ ᱦᱤᱲᱤᱧ ᱜᱚᱫᱟ᱾ ᱵᱩᱨᱩ ᱥᱮᱫ ᱢᱟᱧ ᱦᱮᱡ ᱮᱱᱟ, ᱪᱮᱫ ᱠᱚᱧ ᱢᱟᱜ ᱤᱫᱤᱭᱟᱠᱚᱣᱟ ᱢᱮᱨᱚᱢ ᱠᱚ, ᱠᱷᱟᱹᱞᱤ ᱡᱟᱞᱟ ᱜᱮᱢ ᱵᱩᱡᱷᱟᱹᱣᱟ᱾ ᱡᱟᱦᱟᱱᱟᱜ ᱜᱤᱧ ᱢᱟᱜ ᱤᱫᱤᱭᱟᱠᱚᱣᱟ, ᱡᱚᱢ ᱜᱮᱭᱟ ᱱᱟᱦᱟᱜ ᱠᱚ ᱯᱟᱞᱮᱱ᱾ ᱱᱚᱜᱼᱚ ᱱᱟ ᱠᱚᱧ ᱢᱟᱜ ᱟᱠᱟᱫᱼᱟ, ᱪᱮᱫ ᱠᱚᱪᱚᱝ ᱟᱹᱰᱤᱜᱟᱱ᱾ ᱱᱚᱣᱟ ᱰᱷᱟᱹᱨᱣᱟᱹᱜ ᱫᱚ ᱱᱟᱦᱟᱜ ᱞᱟᱹᱭ ᱟᱵᱚᱱᱟᱹᱧ ᱱᱟᱦᱟᱜ ᱛᱟᱵᱚ, ᱪᱮᱫ ᱪᱮᱫ ᱰᱷᱟᱹᱨᱣᱟᱹᱜ ᱠᱚ ᱱᱟᱦᱟᱜ ᱤᱧ ᱢᱟᱜ ᱟᱠᱟᱫᱼᱟ᱾ ᱢᱮᱨᱚᱢ ᱠᱚᱠᱚ ᱟᱪᱷᱟ ᱩᱰᱤᱡ ᱜᱮᱭᱟ᱾ ᱟᱫᱚ ᱱᱤᱛᱚᱜ ᱫᱚ ᱱᱟᱦᱟᱜ ᱱᱚᱰᱮ ᱰᱷᱟᱹᱨᱣᱟᱹᱜ ᱤᱧ ᱛᱚᱞ ᱞᱟᱫ ᱠᱚᱣᱟ ᱱᱟᱦᱟᱜ᱾ ᱱᱤᱛᱚᱜ ᱰᱷᱟᱹᱨᱣᱟᱹᱜ ᱛᱚᱞ ᱦᱩᱭ ᱠᱟᱛᱮ ᱱᱟᱦᱟᱜ ᱟᱫᱚ ᱫᱟᱠᱟᱧ ᱡᱚᱢᱟ᱾ ᱱᱟᱦᱟᱜ ᱫᱟᱠᱟᱧ ᱡᱚᱢᱮᱜᱼᱟ᱾ ᱱᱚᱜᱼᱚᱭ ᱛᱚᱨᱟ ᱯᱩᱨᱟᱹ ᱟᱢᱲᱟ ᱠᱚ ᱩᱛᱩ ᱟᱠᱟᱫ ᱛᱟᱞᱮ, ᱯᱩᱨᱟᱹ ᱟᱢᱲᱟ ᱨᱟᱥᱮ ᱴᱚᱲᱚᱜ ᱴᱚᱲᱚᱜ᱾ ᱠᱷᱟᱹᱞᱤ ᱪᱮᱫ ᱮᱢ ᱢᱮᱱᱟ, ᱪᱮᱫ ᱩᱛᱩ ᱦᱚᱸ ᱵᱟᱝ ᱧᱟᱢᱚᱜ ᱠᱟᱱ ᱫᱚ ᱱᱤᱭᱟᱹ ᱯᱷᱤᱞᱦᱟᱞ ᱢᱟ᱾ ᱟᱫᱚ ᱟᱢᱲᱟ ᱠᱚᱞᱮ ᱩᱛᱩ ᱵᱟᱲᱟᱭᱮᱫᱼᱟ ᱟᱨ ᱟᱢᱲᱟ ᱥᱟᱞᱟᱜ ᱜᱮ ᱡᱚᱢ ᱦᱩᱭᱩᱜ ᱠᱟᱱᱟ᱾ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱟᱯᱮᱭᱟᱜ ᱯᱷᱤᱰᱵᱮᱠ ᱯᱮ ᱮᱢᱟ᱾ ᱛᱮᱦᱮᱧ ᱫᱚ ᱟᱹᱰᱤ ᱟᱱᱟᱧ ᱵᱮᱨᱮᱫ ᱠᱟᱱᱟ᱾ ᱦᱚᱞᱟ ᱧᱤᱫᱟᱹ ᱦᱚᱸ ᱟᱹᱰᱤ ᱜᱷᱟᱹᱲᱤᱠ ᱤᱧ ᱵᱮᱸᱜᱮᱫ ᱟᱠᱟᱫ ᱫᱚ, ᱟᱨ ᱪᱮᱫ ᱮᱢ ᱢᱮᱱᱟ, ᱚᱱᱠᱟ ᱜᱮ ᱠᱟᱹᱢᱤ ᱠᱚ ᱯᱟᱲᱟᱣ ᱜᱚᱫᱚᱜ ᱠᱟᱱᱟ, ᱮᱱᱠᱷᱟᱱ ᱢᱟ ᱱᱟᱦᱟᱜ ᱤᱧ ᱠᱟᱹᱢᱤ ᱠᱟᱱ ᱜᱮᱭᱟ, ᱚᱱᱟ ᱪᱤᱠᱟᱹ ᱛᱮᱦᱮᱧ ᱥᱮᱛᱟᱜ ᱫᱚ ᱞᱚᱜᱚᱱ ᱦᱚᱸ ᱵᱟᱹᱧ ᱵᱮᱨᱮᱫ ᱫᱟᱲᱮᱭᱟᱫᱼᱟ᱾ ᱟᱨ ᱱᱚᱣᱟ ᱵᱷᱤᱰᱤᱭᱳ ᱠᱚᱦᱚᱸ ᱵᱟᱯᱮ ᱠᱩᱥᱤᱭᱟᱜ ᱠᱟᱱ ᱫᱚᱧ ᱟᱹᱲᱤᱥ ᱧᱚᱜᱚᱜ ᱠᱟᱱ ᱜᱮᱭᱟ᱾ ᱟᱨ ᱠᱚᱢᱮᱱᱴ ᱠᱚᱨᱮ ᱦᱚᱸ ᱵᱟᱯᱮ ᱚᱞ ᱵᱟᱲᱟᱭᱮᱫᱼᱟ ᱪᱮᱫ ᱦᱚᱸ, ᱵᱟᱯᱮ ᱠᱩᱥᱤᱭᱟᱜ ᱠᱟᱱᱟ ᱯᱟᱞᱮᱱᱚᱜ᱾ ᱟᱫᱚᱧ ᱢᱮᱱᱮᱫᱼᱟ, ᱛᱮᱦᱮᱧᱟᱜ ᱵᱷᱤᱰᱤᱭᱳ ᱨᱮᱫᱚ ᱢᱩᱪᱟᱹᱫ ᱫᱷᱟᱹᱵᱤᱡ ᱧᱮᱞ ᱠᱟᱜ ᱯᱮ, ᱵᱟᱝ ᱠᱩᱥᱤ ᱠᱩᱥᱤ ᱛᱮ ᱨᱮᱦᱚᱸ᱾ ᱟᱨ ᱪᱮᱱᱮᱞ ᱠᱚᱨᱮ ᱡᱩᱫᱤ ᱱᱟᱦᱟᱜ ᱯᱮ ᱱᱟᱣᱟ ᱜᱮᱭᱟ, ᱮᱱᱠᱷᱟᱱ ᱫᱚ ᱱᱟᱦᱟᱜ ᱥᱟᱵᱥᱠᱨᱟᱭᱤᱵᱽ ᱠᱟᱜ ᱯᱮ᱾